इंडिया वालों, इंडिया वालों। हमारे घर में सिर्फ इतना सा पानी रह गया है। ᱪᱟᱵᱟᱭᱮᱱ ᱛᱟᱠᱚᱣᱟ ᱡᱚᱛᱚ, ᱪᱮᱫ ᱦᱚᱸ ᱵᱟᱹᱱᱩᱜ ᱛᱟᱭᱟ᱾ अगर ये भी खत्म हो गया तो मैं तो मर जाऊंगी। मर जाऊंगी। हमको मरने नहीं देगा। नहीं मरने देगा। हम लोग जितना इंडिया वाला है ना, इंडिया वाला। सब लोग मिलके बॉर्डर में जोरिया कर देगा। जोरिया कर देगा, पेशाब कर देगा। बाढ़ आ जाएगा। ᱪᱚᱞᱚ, ᱠᱷᱟᱛᱨᱟ ᱠᱚᱢᱮᱰᱤ ᱫᱤᱠᱷᱱᱟ᱾ हम लोग का जोरिया दाम में तू हो जाएगा तुम लोग। ᱥᱟᱹᱨᱤ ᱠᱟᱛᱷᱟ ᱢᱮᱱ ᱠᱟᱫᱟ᱾ हाँ, ढीला शीला के मुझ का ना। हमारा जोरिया में कितना पावर है, तेरे को नहीं पता है रे बाबा। नहीं बाबा। ᱱᱩᱭ ᱯᱟᱜᱽᱞᱟ ᱧᱮᱞᱮ ᱯᱮ ᱪᱮᱫ ᱞᱮᱠᱟ ᱥᱤᱸᱫᱩᱨᱟᱭ ᱠᱟᱱᱟ, ᱛᱷᱟᱯᱟᱭᱟ ᱡᱟᱹᱱᱤᱡ᱾ ᱟᱹᱰᱤ ᱡᱳᱨᱮ ᱛᱷᱟᱯᱟ ᱠᱮᱫᱮᱭᱟ ᱥᱟᱹᱨᱤ ᱜᱮ᱾ ᱱᱚᱜᱼᱚ ᱱᱚᱝᱠᱟ ᱵᱟᱵᱟ ᱦᱚᱲ ᱜᱮ ᱠᱷᱟᱨᱟᱯ ᱫᱚ᱾ ᱡᱟᱶᱟᱭ ᱢᱟ ᱵᱤᱴᱤ, ᱩᱱᱟᱹᱜ ᱦᱚᱲ ᱥᱟᱢᱱᱟ ᱨᱮᱜᱮ ᱱᱚᱝᱠᱟᱭ ᱫᱟᱞ ᱢᱮ ᱠᱟᱱᱟ, ᱮᱱᱠᱷᱟᱱ ᱮᱠᱞᱟ ᱨᱮᱫᱚ ᱚᱠᱟ ᱞᱮᱠᱟᱭ ᱫᱟᱞ ᱢᱮᱭᱟᱢ ᱵᱟᱲᱟᱭ ᱫᱟᱲᱮᱭᱟᱜ ᱠᱟᱱᱟ ᱵᱟᱵᱟ ᱛᱚ? ᱜᱳ, ᱮᱠᱞᱟ ᱨᱮᱫᱚ ᱟᱹᱰᱤ ᱵᱟᱨᱟᱰᱮ, ᱚᱠᱚᱭ ᱦᱚᱸ ᱵᱟᱠᱚ ᱧᱮᱞᱮ ᱛᱚ᱾ ᱱᱚᱰᱮ ᱜᱮᱥᱮ ᱵᱤᱴᱤ ᱛᱤ ᱛᱮ ᱫᱟᱞᱮᱫ ᱢᱮᱭᱟᱭ᱾ ᱦᱚᱸ᱾ ᱮᱠᱞᱟ ᱨᱮᱫᱚ ᱵᱟᱹᱵᱩ ᱴᱷᱮᱸᱜᱟ ᱛᱮ ᱫᱟᱞ ᱢᱮᱭᱟᱭ᱾ ᱵᱟᱹᱵᱩ ᱴᱷᱮᱸᱜᱟ ᱛᱮ? ᱮ ᱵᱟᱵᱟ ᱨᱮ᱾ ᱟᱹᱰᱤ ᱥᱚᱠᱛᱚᱢ ᱟᱭᱳ, ᱟᱭᱳ, ᱡᱟᱢᱞᱟ᱾ ᱤᱲᱠᱮ ᱤᱲᱮ᱾ ᱟᱫᱚ ᱭᱟ᱾ ᱱᱮᱥ ᱢᱟᱭ ᱫᱟᱜ ᱠᱮᱜᱼᱟ, ᱥᱤᱭᱳᱜ ᱢᱟ ᱵᱟᱦ ᱨᱮ ᱵᱟᱦ, ᱱᱟᱭᱟ ᱣᱟᱞᱟ ᱥᱮᱨᱮᱧ ᱟᱸᱡᱚᱢ ᱯᱮ᱾ ᱟᱞᱮ ᱫᱚᱞᱮ ᱪᱟᱞᱟᱜ ᱵᱟᱹᱭᱦᱟᱹᱲ ᱠᱟᱹᱢᱤ ᱜᱟᱛᱮ, ᱟᱞᱮ ᱫᱚᱞᱮ ᱪᱟᱞᱟᱜ ᱵᱟᱹᱭᱦᱟᱹᱲ ᱠᱟᱹᱢᱤ᱾ ᱵᱟᱦ ᱨᱮ ᱵᱟᱦ᱾ ᱳ᱾ ᱥᱮᱨᱮᱧ ᱟᱸᱡᱚᱢ ᱛᱟᱵᱮᱱ᱾ ᱫᱟᱜ ᱠᱮᱜᱼᱟ, ᱵᱟᱹᱭᱦᱟᱹᱲ ᱚᱫᱟᱭᱮᱱ ᱛᱟᱯᱮ᱾ ᱫᱟᱜ ᱢᱟᱭ ᱫᱟᱜ ᱠᱮᱜᱼᱟ, ᱵᱟᱹᱭᱦᱟᱹᱲ ᱚᱫᱟᱭᱮᱱ ᱛᱟᱯᱮ, ᱨᱮᱵᱮᱱ ᱠᱷᱟᱱ ᱯᱮ ᱥᱤ ᱥᱤ ᱛᱟᱯᱮᱭᱟᱞᱮ᱾ ᱵᱟᱵᱟ, ᱥᱤ ᱨᱮ ᱪᱩᱠᱟᱹᱲ ᱨᱮ᱾ ᱯᱮ ᱥᱤ ᱛᱟᱯᱮᱭᱟᱞᱮ᱾ ᱚᱱᱟ ᱨᱮ ᱩᱫᱟᱦᱚᱨᱚᱱ ᱠᱚ ᱮᱢᱟ ᱫᱮᱭᱟ᱾ ᱫᱩᱨ ᱨᱮ᱾ ᱟᱢ ᱦᱚᱸ ᱟᱫᱚ ᱥᱤ ᱥᱟᱱᱟ ᱢᱮᱭᱟ ᱥᱮ ᱪᱮᱫ ᱭᱟ? ᱟᱨ ᱤᱧᱟᱹᱜ ᱥᱤ ᱫᱚ ᱞᱟᱯᱟ ᱞᱩᱸᱰᱟᱹ ᱩᱛᱟᱹᱨᱟ᱾ ᱞᱟᱯᱟ ᱞᱩᱸᱰᱟᱹ ᱩᱛᱟᱹᱨᱟᱭᱟ᱾ ᱵᱟᱹᱭᱦᱟᱹᱲ ᱞᱚᱥᱚᱫᱮᱜᱼᱟ᱾ ᱟᱨ ᱱᱚᱣᱟ ᱩᱲᱟᱹᱣᱟᱭ᱾